ᱵᱚᱭᱦᱟ ᱠᱚ, ᱱᱚᱜᱼᱚᱭ ᱥᱠᱨᱤᱱ ᱨᱮ ᱵᱷᱤᱰᱤᱭᱳ ᱯᱮ ᱧᱮᱞᱮᱫ ᱠᱟᱱ, ᱡᱟᱦᱟᱸ ᱫᱚ ᱢᱤᱫᱴᱮᱡ ᱦᱚᱲ ᱟᱜ ᱥᱟᱨ ᱥᱟᱵ ᱠᱟᱛᱮ ᱟᱨ ᱢᱤᱫᱴᱮᱡ ᱯᱩᱞᱤᱥᱮ ᱴᱩᱴᱤ ᱠᱮᱫᱮᱭᱟ, ᱡᱟᱦᱟᱸ ᱫᱚ ᱱᱩᱭ ᱫᱚ CBI ᱠᱚ ᱚᱯᱷᱤᱥᱟᱨ ᱠᱟᱱᱟᱭ ᱟᱨ ᱩᱱᱤ ᱜᱮᱭ ᱴᱩᱴᱤ ᱠᱮᱫᱮᱭᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱫᱤᱱᱮᱥ ᱢᱩᱨᱢᱩ ᱟᱨ ᱟᱜ ᱥᱟᱨ ᱛᱮ CBI ᱚᱯᱷᱤᱥᱟᱨᱮ ᱴᱩᱴᱤ ᱠᱮᱫᱮᱭᱟ ᱠᱚᱲᱟᱢ ᱨᱮ᱾ ᱡᱟᱦᱟᱸ ᱫᱚ ᱱᱚᱝᱠᱟ ᱵᱟᱲᱟᱭ ᱧᱟᱢ ᱠᱟᱱᱟ ᱡᱮ ᱱᱩᱭ ᱫᱤᱱᱮᱥ ᱢᱩᱨᱢᱩ ᱫᱚ 32 ᱥᱟᱞ ᱠᱷᱚᱡ ᱵᱟᱫᱞᱟ ᱦᱟᱛᱟᱣ ᱞᱟᱹᱜᱤᱫ ᱮ ᱠᱩᱨᱩᱢᱩᱴᱩᱭᱮᱫ ᱠᱟᱱ ᱛᱟᱦᱮᱸᱜᱼᱟ, ᱢᱮᱱᱠᱷᱟᱱ ᱱᱩᱭ ᱫᱤᱱᱮᱥ ᱢᱩᱨᱢᱩ ᱥᱮᱸᱫᱽᱨᱟ ᱥᱮᱸᱫᱽᱨᱟ ᱛᱮ ᱵᱟᱭ ᱧᱟᱢᱮ ᱠᱟᱱ ᱛᱟᱦᱮᱸᱜᱼᱟ, ᱡᱟᱦᱟᱸ ᱫᱚ CBI officer. ᱟᱨ ᱱᱩᱭ ᱫᱚ ᱢᱤᱫᱴᱮᱡ ᱨᱮᱞᱣᱮ ᱨᱮ ᱠᱟᱹᱢᱤ ᱠᱟᱱ ᱛᱟᱦᱮᱸᱜᱼᱟ, ᱡᱮᱱᱟᱨᱮᱞ ᱨᱮᱞᱣᱮ ᱨᱮ ᱠᱟᱹᱢᱤ ᱠᱟᱱ ᱛᱟᱦᱮᱸᱜᱼᱟ, ᱡᱟᱦᱟᱸ ᱫᱚ ᱱᱩᱭ ᱜᱮ ᱱᱚᱝᱠᱟ ᱵᱟᱲᱟᱭ ᱠᱟᱱᱟ, ᱱᱩᱭ ᱜᱮ ᱱᱩᱭᱟᱜ ᱱᱚᱠᱨᱤ ᱫᱚᱭ ᱪᱟᱵᱟ ᱦᱚᱪᱚ ᱠᱟᱫᱟ, ᱡᱟᱦᱟᱸ ᱫᱚ 500 ᱴᱟᱠᱟ ᱜᱷᱩᱥ ᱦᱟᱛᱟᱣ ᱠᱷᱟᱹᱛᱤᱨ ᱛᱮ ᱱᱩᱭ ᱪᱟᱵᱟ ᱠᱮᱫ ᱛᱟᱭᱟ᱾ ᱟᱨ ᱱᱚᱣᱟ ᱵᱟᱫᱞᱟ ᱦᱟᱛᱟᱣ ᱞᱟᱹᱜᱤᱫ ᱜᱮ ᱱᱩᱭ ᱫᱚᱭ ᱦᱟᱛᱟᱣ ᱠᱮᱫᱟ, ᱡᱟᱦᱟᱸ ᱫᱚ ᱟᱜ ᱥᱟᱨᱮ ᱪᱟᱞᱟᱣ ᱠᱮᱫᱟ ᱱᱩᱭ CBI SI officer ᱨᱮ᱾ ᱛᱚ ᱧᱮᱞ ᱫᱟᱲᱮᱭᱟᱭ ᱠᱟᱱ ᱜᱮᱭᱟ ᱯᱮ ᱪᱮᱫ ᱞᱮᱠᱟ, ᱢᱮᱱᱠᱷᱟᱱ ᱚᱸᱰᱮ ᱠᱚ ᱥᱟᱵ ᱠᱮᱫᱮᱭᱟ ᱟᱨ ᱠᱚ ᱩᱱᱤ ᱠᱚ ᱫᱟᱞ ᱵᱟᱲᱟ ᱠᱮᱫᱮᱭᱟ ᱟᱨ ᱩᱱᱤ ᱪᱮᱛᱟᱱ ᱨᱮ FIR ᱠᱟᱱᱟ᱾ ᱛᱚ ᱵᱚᱭᱦᱟ ᱠᱚ, ᱧᱮᱞ ᱯᱮ, ᱟᱵᱚᱣᱟᱜ ᱟᱹᱫᱤᱵᱟᱹᱥᱤ ᱨᱮ ᱡᱟᱦᱟᱸ ᱫᱚ ᱥᱤᱫᱟᱹ ᱠᱟᱹᱱᱦᱩ ᱞᱟᱹᱲᱦᱟᱹᱭ ᱦᱩᱭ ᱞᱮᱱᱟ, ᱚᱱᱟ ᱞᱮᱠᱟ ᱛᱮᱜᱮ ᱱᱩᱭ ᱦᱚᱸᱭ ᱞᱟᱹᱲᱦᱟᱹᱭ ᱠᱟᱱᱟ 32 ᱥᱟᱞ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫᱟ, ᱡᱟᱦᱟᱸ ᱫᱚ CCTV footage ᱯᱮ ᱧᱮᱞ ᱠᱮᱫᱟ᱾ ᱛᱚ ᱱᱩᱭ ᱫᱚ ᱠᱟᱱᱟᱭ ᱫᱤᱱᱮᱥ ᱢᱩᱨᱢᱩ, ᱡᱟᱦᱟᱸ ᱫᱚ ᱱᱩᱭ ᱢᱤᱫᱴᱮᱡ CBI officer Lucknow ᱨᱮ ᱴᱩᱴᱤ ᱟᱠᱟᱫᱮᱭᱟ᱾ ᱟᱨ ᱱᱩᱭ ᱫᱚ ᱵᱤᱦᱟᱨ ᱨᱮᱱ ᱠᱟᱱᱟᱭ᱾ ᱛᱚ ᱵᱤᱦᱟᱨ ᱠᱷᱚᱱ ᱱᱩᱭ ᱞᱚᱠᱷᱱᱚ ᱪᱟᱞᱟᱣ ᱠᱟᱛᱮ, ᱢᱚᱛᱞᱚᱵ ᱥᱮᱸᱫᱽᱨᱟ ᱥᱮᱸᱫᱽᱨᱟ ᱛᱮ ᱩᱱᱤ ᱚᱯᱷᱤᱥᱟᱨ ᱥᱮᱸᱫᱽᱨᱟ ᱥᱮᱸᱫᱽᱨᱟ ᱛᱮ ᱪᱟᱞᱟᱣᱱᱟ ᱟᱨ ᱚᱸᱰᱮ ᱟᱜ ᱥᱟᱨ ᱛᱮ ᱴᱩᱴᱤ ᱠᱮᱫᱮᱭᱟ᱾ ᱢᱮᱱᱠᱷᱟᱱ ᱱᱚᱣᱟ ᱯᱤᱪᱷᱮ ᱨᱮ ᱟᱭᱢᱟ ᱠᱟᱨᱚᱱ ᱢᱮᱱᱟᱜ ᱟᱠᱟᱫ ᱛᱟᱭᱟ, ᱪᱮᱫᱟᱜ ᱮ ᱴᱩᱴᱤ ᱠᱮᱫᱮᱭᱟ ᱱᱩᱭ CBI officer. ᱛᱚ ᱫᱤᱱᱮᱥ ᱢᱩᱨᱢᱩ ᱫᱚ 30 ᱵᱚᱪᱷᱚᱨ ᱞᱟᱦᱟᱨᱮ, ᱡᱟᱦᱟᱸ ᱫᱚ ᱡᱟᱣᱟᱱ ᱚᱠᱛᱮ ᱨᱮ, ᱩᱱ ᱥᱚᱢᱚᱭ ᱱᱩᱭ ᱫᱤᱱᱮᱥ ᱢᱩᱨᱢᱩ ᱫᱚ ᱨᱮᱞᱣᱮ ᱨᱮ ᱠᱟᱹᱢᱤᱭᱮᱫ ᱠᱟᱱ ᱛᱟᱦᱮᱸᱜᱼᱟ, ᱡᱟᱦᱟᱸ ᱫᱚ ᱨᱮᱞᱣᱮ ᱠᱚᱨᱢᱚᱪᱟᱨᱤ ᱞᱮᱠᱟᱭ ᱠᱟᱹᱢᱤᱭᱮᱫ ᱠᱟᱱ ᱛᱟᱦᱮᱸᱜᱼᱟ᱾ ᱢᱮᱱᱠᱷᱟᱱ ᱱᱩᱭ ᱡᱟᱦᱟᱸ ᱫᱚ ᱟᱹᱣᱲᱤᱭᱟᱜ ᱛᱮ ᱩᱱᱤ 500 ᱴᱟᱠᱟ ᱵᱟᱝᱢᱟ 500 ᱴᱟᱠᱟᱭ ᱦᱟᱛᱟᱣ ᱞᱮᱫᱟ ᱯᱮᱥᱮᱧᱡᱟᱨ ᱴᱷᱮᱱ, ᱱᱚᱝᱠᱟ ᱩᱱᱤ ᱠᱚ ᱥᱟᱵ ᱠᱮᱫᱮᱭᱟ᱾ ᱢᱮᱱᱠᱷᱟᱱ ᱟᱹᱣᱲᱤᱭᱟᱜ ᱛᱮᱠᱚ ᱯᱷᱟᱸᱥᱟᱣ ᱠᱮᱫᱮᱭᱟ᱾ ᱟᱨ ᱡᱟᱦᱟᱸ ᱱᱚᱠᱨᱤ ᱛᱟᱦᱮᱸ ᱠᱟᱱ ᱛᱟᱭ ᱨᱮᱞᱣᱮ ᱨᱮ, ᱚᱱᱟ ᱨᱮᱞᱣᱮ ᱱᱚᱠᱨᱤ ᱛᱮᱜᱮ ᱟᱠᱚᱣᱟᱜ ᱯᱚᱨᱤᱵᱟᱨᱮ ᱪᱟᱞᱟᱣᱮᱫ ᱠᱟᱱ ᱛᱟᱦᱮᱸᱜᱼᱟ᱾ ᱢᱮᱱᱠᱷᱟᱱ ᱩᱱᱤ ᱡᱟᱦᱟᱸ CBI officer ᱴᱩᱴᱤᱣ ᱠᱟᱫᱮᱭᱟ, ᱟᱜᱼᱥᱟᱨ ᱠᱟᱫᱮᱭᱟ ᱠᱚᱲᱟᱢ ᱨᱮ, ᱛᱚ ᱩᱱᱤ ᱜᱮ ᱛᱟᱦᱮᱸ ᱠᱟᱱᱟ᱾ ᱛᱚ 32 ᱥᱟᱞ ᱵᱟᱫ ᱱᱩᱭ ᱵᱟᱫᱞᱟᱭ ᱦᱟᱛᱟᱣ ᱠᱮᱫᱟ᱾ ᱟᱨ ᱱᱚᱜᱼᱚ ᱱᱚᱣᱟ ᱠᱷᱟᱹᱛᱤᱨ ᱛᱮ ᱱᱩᱭ ᱫᱚᱭ ᱵᱟᱫᱞᱟᱭ ᱦᱟᱛᱟᱣ ᱠᱮᱫᱟ, ᱵᱟᱠᱷᱟᱡ ᱫᱚ ᱪᱮᱫ ᱦᱚᱸ ᱵᱟᱫᱞᱟ ᱵᱟᱭ ᱦᱟᱛᱟᱣ ᱠᱮᱭᱟ᱾ ᱟᱨ ᱩᱱᱤ ᱠᱚ ᱯᱷᱟᱸᱥᱟᱣ ᱠᱮᱫᱮᱭᱟ ᱟᱨ ᱱᱚᱠᱨᱤ ᱠᱷᱚᱡ ᱠᱚ ᱩᱰᱩᱠ ᱠᱮᱫᱮᱭᱟ᱾ ᱢᱮᱱᱠᱷᱟᱱ ᱩᱰᱩᱠ ᱠᱮᱫᱮ ᱠᱚ ᱟᱨ ᱩᱱᱤ ᱫᱚ ᱟᱠᱚᱣᱟᱜ ᱯᱚᱨᱤᱵᱟᱨ ᱟᱹᱰᱤ ᱠᱚᱥᱴᱚ ᱛᱮᱭ ᱪᱟᱞᱟᱣ ᱠᱮᱫᱟ᱾ ᱢᱮᱱᱠᱷᱟᱱ ᱩᱱᱤ ᱪᱟᱞᱟᱣ ᱪᱟᱞᱟᱣ ᱛᱮ ᱱᱤᱛᱚᱜ 65 ᱵᱚᱪᱷᱚᱨᱮ ᱦᱩᱭᱱᱟ᱾ ᱟᱨ 65 ᱵᱚᱪᱷᱚᱨ ᱨᱮ ᱩᱱᱤ CBI officer ᱡᱟᱦᱟᱸ ᱫᱚ ᱩᱱᱤ ᱴᱩᱴᱤ ᱠᱮᱫᱮᱭᱟ ᱟᱜᱼᱥᱟᱨ ᱛᱮ᱾ ᱛᱚ ᱟᱹᱫᱤᱵᱟᱹᱥᱤ ᱛᱟᱞᱟ ᱨᱮᱦᱚᱸ ᱡᱟᱦᱟᱸ ᱫᱚ ᱭᱩᱫᱷ ᱢᱮᱱᱟᱜ ᱠᱟᱜ ᱜᱮᱭᱟ, ᱢᱮᱱᱠᱷᱟᱱ ᱟᱨ ᱫᱟᱲᱮ ᱢᱮᱱᱟᱜ ᱠᱟᱜ ᱜᱮᱭᱟ, ᱢᱮᱱᱠᱷᱟᱱ ᱥᱟᱦᱩᱥ ᱵᱟᱹᱱᱩᱜ ᱠᱟᱜ ᱛᱟᱵᱚᱱᱟ᱾ ᱢᱮᱱᱠᱷᱟᱱ ᱱᱩᱭ ᱫᱤᱱᱮᱥ ᱢᱩᱨᱢᱩ ᱞᱮᱠᱟ ᱟᱵᱚ ᱥᱟᱦᱩᱥ ᱞᱮᱠᱷᱟᱡ ᱛᱚ ᱟᱵᱚ ᱫᱚ ᱪᱤᱞᱤ ᱦᱚᱸ ᱵᱟᱠᱚ ᱪᱷᱤᱲᱟᱹᱣ ᱫᱟᱲᱮᱭᱟᱵᱚᱱᱟ᱾ ᱢᱮᱱᱠᱷᱟᱱ ᱟᱵᱚᱣᱟᱜ ᱥᱟᱦᱩᱥ ᱵᱟᱹᱱᱩᱜ ᱠᱟᱫᱟ ᱱᱤᱛᱚᱜ᱾ ᱛᱚ ᱱᱩᱭ ᱠᱚ ᱫᱤᱱᱮᱥ ᱢᱩᱨᱢᱩ ᱠᱚ ᱥᱟᱵ ᱠᱮᱫᱮᱭᱟ, ᱡᱟᱦᱟᱸ ᱫᱚᱠᱚ ᱫᱟᱞ ᱵᱟᱲᱟ ᱠᱮᱫᱮᱭᱟ ᱟᱨ FIR ᱠᱟᱫᱟ ᱠᱚ, ᱡᱟᱦᱟᱸ ᱫᱚ ᱱᱩᱠᱤᱱᱟᱜ ᱠᱳᱨᱴ ᱨᱮ ᱯᱷᱟᱭᱥᱟᱞᱟ ᱦᱩᱭᱩᱜᱼᱟ ᱥᱮ ᱡᱮᱦᱮᱞᱮᱭᱟ ᱠᱚ ᱪᱮᱫ ᱞᱮᱠᱟ᱾ ᱛᱚ ᱚᱱᱟ ᱫᱚ ᱱᱮᱠᱥᱴ ᱵᱷᱤᱰᱤᱭᱳ ᱨᱮᱯᱮ ᱧᱟᱢᱟ ᱟᱯᱰᱮᱴ᱾ ᱛᱚ ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟᱭ ᱛᱟᱵᱚᱱ ᱯᱮ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱟᱯᱰᱮᱴ ᱱᱤᱭᱩᱡᱽ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱟᱱᱫᱮ ᱢᱟᱛᱚᱨᱚᱢ᱾